ᱱᱚᱡᱚᱨ ᱵᱚᱱ ᱫᱚᱦᱚᱭᱟ ᱛᱮᱦᱮᱧ ᱟᱨᱦᱚᱸ ᱮᱴᱟᱜ ᱠᱷᱚᱵᱚᱨ ᱨᱮ᱾ ᱜᱟᱡᱚᱞ ᱵᱳᱭᱨᱜᱟᱪᱷᱤ 2 ᱱᱚᱢᱵᱚᱨ ᱮᱞᱟᱠᱟ ᱨᱮ ᱢᱤᱫᱴᱟᱝ ᱵᱤᱡᱮᱯᱤ ᱠᱚᱨᱢᱤ ᱠᱷᱩᱱ ᱨᱮᱭᱟᱜ ᱜᱷᱚᱴᱚᱱ ᱦᱩᱭ ᱞᱮᱱ ᱛᱟᱦᱮᱱᱟ᱾ ᱛᱚᱵᱮ ᱚᱱᱟ ᱜᱷᱚᱴᱚᱱ ᱨᱮ ᱱᱤᱛ ᱫᱷᱟᱹᱵᱤᱡ ᱛᱮ ᱚᱵᱷᱤᱡᱩᱠᱛᱚ ᱥᱮ ᱫᱳᱥᱤᱫᱟᱨ ᱵᱟᱝ ᱠᱚ ᱟᱨᱮᱥᱴ ᱟᱠᱟᱫ ᱠᱚᱣᱟ ᱯᱩᱞᱤᱥ᱾ ᱟᱨ ᱚᱱᱟ ᱠᱷᱟᱹᱛᱤᱨ ᱛᱮᱜᱮ ᱛᱮᱦᱮᱧ ᱵᱤᱡᱮᱯᱤ ᱥᱟᱝᱥᱚᱫ ᱠᱷᱚᱜᱮᱱ ᱢᱩᱨᱢᱩᱣᱟᱜ ᱟᱹᱭᱩᱨ ᱛᱮ ᱛᱷᱟᱱᱟ ᱜᱷᱮᱨᱟᱣ ᱠᱟᱹᱢᱤ ᱦᱚᱨᱟ ᱠᱚ ᱥᱟᱯᱲᱟᱣ ᱞᱮᱫ ᱛᱟᱦᱮᱱᱟ᱾ ᱟᱨ ᱡᱟᱦᱟᱸ ᱤᱫᱤ ᱠᱟᱛᱮ ᱵᱤᱡᱮᱯᱤ ᱠᱟᱹᱢᱤᱭᱟᱹ ᱠᱚ ᱥᱟᱶᱛᱮ ᱯᱩᱞᱤᱥᱟᱜ ᱦᱩᱭ ᱟᱠᱟᱱᱟ ᱫᱷᱚᱥᱛᱟᱫᱷᱚᱥᱛᱤ᱾ ᱟᱨ ᱟᱵᱚ ᱵᱚᱱ ᱧᱮᱞ ᱫᱟᱲᱮᱭᱟᱜ ᱠᱟᱱᱟ ᱱᱤᱛᱚᱜ ᱥᱠᱨᱤᱱ ᱨᱮ ᱡᱮ ᱪᱮᱫ ᱞᱮᱠᱟ ᱵᱤᱡᱮᱯᱤ ᱠᱚᱨᱢᱤ ᱠᱚ ᱥᱟᱶᱛᱮ ᱯᱩᱞᱤᱥ ᱠᱚᱨᱢᱤᱭᱟᱜ ᱫᱷᱚᱥᱛᱟᱫᱷᱚᱥᱛᱤ ᱦᱩᱭ ᱟᱠᱟᱱᱟ᱾ ᱟᱨ ᱯᱩᱞᱤᱥ ᱠᱤᱱᱛᱩ ᱯᱩᱨᱟᱹᱯᱩᱨᱤ ᱵᱟᱫᱷᱟ ᱠᱚ ᱮᱢᱟ ᱟᱠᱟᱫ ᱠᱚᱣᱟ ᱱᱚᱣᱟ ᱠᱟᱹᱢᱤ ᱦᱚᱨᱟ ᱨᱮ, ᱡᱟᱦᱟᱸ ᱤᱫᱤ ᱠᱟᱛᱮ ᱨᱟᱸᱜᱟᱣᱱᱟ ᱠᱚ ᱥᱚᱫᱚᱨ ᱮᱫᱟ ᱵᱤᱡᱮᱯᱤ ᱨᱮᱱ ᱠᱟᱹᱢᱤᱭᱟᱹ ᱠᱚ᱾ ᱠᱷᱚᱵᱚᱨ ᱵᱟᱵᱚᱛ ᱛᱮ ᱵᱤᱥᱱᱟᱹᱣ ᱥᱟᱺᱦᱤᱡ ᱵᱚᱱ ᱜᱟᱯᱟᱞᱢᱟᱨᱟᱣᱟ᱾ ᱚᱱᱟ ᱠᱷᱟᱹᱛᱤᱨ ᱱᱤᱛᱚᱜ ᱤᱧ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭᱟ ᱮᱢᱮᱞᱮ ᱡᱩᱭᱮᱞ ᱢᱩᱨᱢᱩ᱾ ᱜᱚᱢᱠᱮ ᱡᱚᱦᱟᱨ ᱜᱮ᱾ ᱜᱟᱡᱚᱞ ᱨᱮ ᱡᱟᱦᱟᱸᱭ ᱵᱤᱡᱮᱯᱤ ᱠᱚᱨᱢᱤ ᱠᱷᱩᱱ ᱨᱮᱭᱟᱜ ᱜᱷᱚᱴᱚᱱ ᱦᱩᱭ ᱟᱠᱟᱱᱟ, ᱱᱤᱛ ᱫᱷᱟᱹᱵᱤᱡ ᱛᱮ ᱚᱵᱷᱤᱡᱩᱠᱛᱚ ᱥᱮ ᱫᱳᱥᱤᱫᱟᱨ ᱵᱟᱝ ᱠᱚ ᱟᱨᱮᱥᱴ ᱟᱠᱟᱫ ᱠᱚᱣᱟ ᱯᱩᱞᱤᱥ᱾ ᱱᱚᱣᱟ ᱤᱫᱤ ᱠᱟᱛᱮ ᱟᱯᱮ ᱡᱟᱦᱟᱸ ᱛᱷᱟᱱᱟ ᱜᱷᱮᱨᱟᱣ ᱠᱚᱨᱢᱚᱥᱩᱪᱤ ᱯᱮ ᱥᱟᱯᱲᱟᱣ ᱞᱮᱫ ᱛᱟᱦᱮᱱᱟ, ᱱᱚᱣᱟ ᱨᱮ ᱧᱮᱞᱚᱜ ᱠᱟᱱᱟ ᱡᱮ ᱯᱩᱞᱤᱥ ᱥᱟᱶᱛᱮ ᱫᱷᱚᱥᱛᱟᱫᱷᱚᱥᱛᱤ ᱦᱩᱭ ᱟᱠᱟᱱᱟ᱾ ᱪᱮᱫ ᱠᱷᱟᱹᱛᱤᱨ ᱛᱮ ᱱᱚᱣᱟ ᱫᱷᱚᱥᱛᱟᱫᱷᱚᱥᱛᱤ ᱦᱩᱭᱮᱱᱟ ᱟᱨ ᱱᱚᱣᱟ ᱤᱫᱤ ᱠᱟᱛᱮ ᱪᱮᱫ ᱵᱤᱱ ᱞᱟᱹᱭᱟ ᱟᱹᱵᱤᱱ? ᱧᱮᱞ ᱵᱮᱱ, ᱠᱟᱛᱷᱟ ᱦᱩᱭᱩᱜ ᱠᱟᱱᱟ, ᱛᱮᱦᱮᱧ ᱵᱤᱡᱮᱯᱤ ᱨᱮᱱ ᱥᱚᱢᱚᱨᱛᱷᱚᱠ ᱡᱟᱦᱟᱸᱭᱮ ᱛᱟᱦᱮᱸ ᱠᱟᱱᱟ, ᱩᱱᱤ ᱫᱚ ᱟᱭᱟᱜ ᱯᱚᱭᱥᱟ ᱛᱮ, ᱟᱠᱚᱣᱟᱜ ᱯᱚᱭᱥᱟ ᱛᱮ ᱯᱩᱠᱷᱨᱤ ᱞᱟ ᱦᱚᱪᱚ ᱞᱮᱫ ᱛᱟᱦᱮᱸ ᱠᱟᱱᱟ᱾ ᱟᱨᱮ ᱯᱩᱠᱷᱨᱤ ᱞᱟ ᱦᱚᱪᱚ ᱞᱮᱫ ᱛᱟᱦᱮᱸ ᱠᱟᱱ ᱠᱷᱟᱹᱛᱤᱨ ᱠᱟᱨᱚᱱᱟᱜ ᱛᱮ ᱡᱟᱦᱟᱸᱭ ᱫᱚ ᱛᱨᱤᱱᱚᱢᱩᱞ ᱨᱮᱱ ᱯᱨᱚᱫᱷᱟᱱ ᱢᱮᱱᱟᱭᱟ, ᱩᱱᱤ ᱯᱨᱚᱫᱷᱟᱱ ᱫᱚᱭ ᱪᱮᱫ ᱪᱤᱠᱟ ᱠᱮᱫᱟ? ᱩᱱᱤ ᱫᱚ ᱚᱱᱟ ᱵᱤᱞ ᱮ ᱵᱮᱱᱟᱣ ᱠᱮᱫᱟ ᱮᱱᱟᱨᱤᱡᱤᱭᱟᱹ ᱠᱷᱚᱱ᱾ ᱵᱤᱞ ᱵᱮᱱᱟᱣ ᱠᱟᱛᱮ 4-5 ᱞᱟᱠᱷ ᱴᱟᱠᱟ ᱩᱱᱤ ᱫᱚ ᱚᱸᱰᱮ ᱠᱷᱚᱱ ᱮ ᱛᱩᱞᱟᱹᱣ ᱠᱮᱫᱟ᱾ ᱠᱤᱱᱛᱩ ᱡᱟᱦᱟᱸᱭ ᱡᱮ ᱟᱠᱚᱣᱟᱜ ᱱᱤᱡᱮᱨᱟᱜ ᱠᱟᱹᱣᱰᱤ ᱛᱮ ᱟᱠᱚ ᱯᱩᱠᱷᱨᱤ ᱠᱚ ᱵᱮᱱᱟᱣ ᱠᱟᱣᱱᱟ, ᱟᱨ ᱚᱱᱟ ᱯᱩᱠᱷᱨᱤ ᱠᱷᱚᱱ ᱩᱱᱤ ᱫᱚ ᱥᱚᱨᱠᱟᱨ ᱴᱟᱠᱟ ᱚᱸᱰᱮ ᱥᱚᱨᱠᱟᱨᱤ ᱵᱳᱨᱰ ᱞᱟᱜᱟᱣ ᱠᱟᱛᱮ ᱪᱷᱚᱵᱤ ᱴᱚᱵᱤ ᱛᱮ ᱴᱟᱠᱟᱭ ᱛᱩᱞᱟᱹᱣ ᱠᱮᱫᱟ᱾ ᱢᱮᱱᱠᱷᱟᱱ ᱱᱩᱠᱩ ᱵᱟᱠᱚ ᱵᱟᱲᱟᱭ ᱫᱟᱲᱮᱭᱟᱜ ᱠᱟᱱ ᱛᱟᱦᱮᱸ ᱠᱟᱱᱟ᱾ ᱡᱚᱠᱷᱚᱱ ᱠᱚ ᱟᱨᱴᱤᱟᱭ ᱠᱮᱫᱟ, ᱟᱨᱴᱤᱟᱭ ᱠᱟᱛᱮ ᱠᱚ ᱧᱮᱞ ᱠᱮᱫᱟ, ᱟᱨ ᱠᱚ ᱧᱮᱞ ᱠᱮᱫ ᱠᱷᱟᱱ ᱡᱮ ᱥᱟᱹᱨᱤᱜᱮ ᱚᱱᱞᱟᱭᱤᱱ ᱠᱚᱨᱮ ᱠᱚ ᱧᱮᱞ ᱠᱮᱫᱟ, ᱟᱨᱴᱤᱟᱭ ᱨᱮ ᱨᱤᱯᱳᱨᱴ ᱩᱰᱩᱠ ᱮᱱᱟ ᱡᱮ ᱴᱟᱠᱟ ᱫᱚᱭ ᱛᱩᱞᱟᱹᱣ ᱠᱟᱜᱼᱟ᱾ ᱢᱮᱱ ᱠᱮᱫᱟ ᱠᱚ ᱱᱩᱠᱩᱣᱟᱜ ᱠᱟᱛᱷᱟ ᱦᱩᱭᱩᱜ ᱠᱟᱱᱟ, ᱟᱞᱮᱭᱟᱜ ᱯᱚᱭᱥᱟ ᱛᱮᱞᱮ ᱞᱟᱣ ᱠᱟᱫᱟ, ᱟᱨ ᱚᱱᱟ ᱯᱩᱠᱷᱨᱤ ᱨᱮ ᱯᱚᱭᱥᱟ ᱟᱢ ᱫᱚᱢ ᱵᱷᱚᱨᱟᱣ ᱠᱮᱫᱟ, ᱟᱯᱮ ᱯᱮ ᱡᱚᱢ ᱠᱮᱫᱟ, ᱠᱩᱢᱵᱽᱲᱩ ᱠᱮᱫᱟ ᱯᱮ, ᱥᱚᱨᱠᱟᱨᱟᱜ ᱡᱤᱱᱤᱥ ᱯᱮ ᱛᱚᱡ ᱛᱚᱡ ᱠᱮᱫᱟ᱾ ᱪᱮᱫᱟᱜ ᱟᱞᱮ ᱫᱚᱯᱮ ᱥᱚᱨᱠᱟᱨᱟᱜ ᱠᱟᱹᱞᱤ ᱯᱮ ᱞᱟᱜᱟᱣᱟᱫ ᱞᱮᱭᱟ? ᱢᱮᱱᱠᱷᱟᱱ ᱱᱚᱣᱟ ᱠᱷᱟᱹᱛᱤᱨ ᱠᱟᱱᱛᱮ ᱵᱤᱰᱤᱳ ᱴᱷᱮᱱ, ᱰᱤᱮᱢ ᱴᱷᱮᱱ ᱟᱨᱮ ᱠᱮᱥ ᱠᱮᱫᱟ᱾ ᱟᱨᱮ ᱠᱮᱥ ᱞᱮᱫ ᱠᱷᱟᱹᱛᱤᱨ ᱠᱟᱨᱚᱱ ᱛᱮ ᱛᱮᱦᱮᱧ ᱫᱚ ᱚᱸᱰᱮ ᱠᱟᱞᱤ ᱯᱩᱡᱟᱹ ᱦᱩᱭᱩᱜ ᱠᱟᱱ ᱥᱚᱢᱚᱭ ᱨᱮ ᱚᱸᱰᱮ ᱰᱟᱭᱨᱮᱠᱴ ᱩᱱᱠᱤᱱ ᱯᱨᱚᱠᱟᱥ ᱠᱤᱱ ᱡᱷᱚᱜᱽᱲᱟ ᱞᱮᱫᱮᱭᱟᱭ᱾ ᱩᱱᱤ ᱢᱮᱛᱟᱭ ᱠᱟᱱᱟ, "ᱣᱤᱰᱨᱚᱭ ᱢᱮ, ᱵᱟᱢ ᱣᱤᱰᱨᱚᱭ ᱠᱷᱟᱡ ᱟᱢᱤᱧ ᱫᱟᱞ ᱢᱮᱭᱟ ᱞᱮ᱾" ᱟᱨ ᱥᱟᱹᱨᱤ ᱜᱮ ᱱᱚᱝᱠᱟ ᱠᱤᱱ ᱫᱷᱟᱥᱠᱟᱣ ᱠᱮᱫᱮᱭᱮᱱ ᱠᱷᱟᱡ, ᱟᱨ ᱩᱱᱤ ᱫᱚ ᱚᱱᱟ ᱢᱮᱞᱟ ᱠᱷᱚᱡ ᱪᱟᱞᱟᱜ ᱠᱟᱱ ᱛᱟᱦᱮᱸ ᱠᱟᱱᱟ, ᱩᱱᱤ ᱫᱚ ᱚᱱᱟ ᱩᱞ ᱵᱟᱜᱟᱱ ᱨᱮᱠᱚ ᱢᱟᱜ ᱠᱮᱫᱮᱭᱟ, ᱢᱟᱜ ᱜᱚᱡ ᱠᱮᱫᱮᱭᱟ ᱠᱚ᱾ ᱡᱮ ᱱᱚᱜᱼᱚᱭ ᱡᱮ ᱛᱮᱦᱮᱧ ᱠᱟᱹᱞᱤ ᱯᱩᱡᱟᱹ ᱯᱟᱨᱚᱢᱮᱱᱟ, ᱛᱮᱦᱮᱧ ᱠᱚ ᱢᱟᱜ ᱠᱮᱫᱮᱭᱟ, ᱡᱟᱦᱟᱸᱭ ᱡᱤᱰᱤ ᱦᱩᱭ ᱠᱟᱱᱟ, ᱡᱟᱦᱟᱸᱭ ᱱᱟᱢ ᱨᱮᱭ ᱞᱟᱹᱞᱟᱹᱭ ᱠᱟᱱᱟ, ᱡᱟᱦᱟᱸᱭ ᱥᱟᱶᱛᱮ ᱠᱷᱟᱹᱯᱟᱹᱨᱤᱭᱟᱹ ᱦᱩᱭᱩᱜ ᱠᱟᱱᱟ, ᱡᱟᱦᱟᱸ ᱠᱷᱟᱹᱛᱤᱨ ᱠᱟᱨᱚᱱ ᱟᱫᱚ ᱚᱱᱟ ᱥᱟᱹᱨᱤ ᱜᱷᱚᱴᱚᱱᱟᱭ ᱞᱟᱹᱭ ᱮᱫᱟ, ᱞᱤᱠᱷᱤᱛ ᱛᱮᱭ ᱡᱚᱢᱟᱭᱮᱫᱟ, ᱮᱱᱦᱚᱸ ᱯᱩᱞᱤᱥ ᱮᱠᱥᱮᱱ ᱵᱟᱠᱚ ᱦᱟᱛᱟᱣᱮᱫ ᱠᱟᱱᱟ᱾ ᱡᱟᱨ ᱡᱚᱱᱱᱮ ᱛᱮ ᱛᱮᱦᱮᱧ ᱟᱵᱚ ᱵᱟᱲᱟᱭᱟ, ᱡᱟᱦᱟᱸ ᱫᱚ ᱩᱠᱤᱞᱜᱤᱨᱤ, ᱡᱟᱦᱟᱸ ᱫᱚ ᱫᱨᱚᱯᱚᱫᱤ ᱢᱩᱨᱢᱩ ᱪᱮᱛᱟᱱ ᱨᱮ ᱡᱟᱦᱟᱸ ᱠᱟᱛᱷᱟᱭ ᱨᱚᱲ ᱟᱠᱟᱫ, ᱚᱱᱟ ᱠᱚ ᱥᱟᱞᱟᱜ ᱡᱮ ᱛᱮᱦᱮᱧ ᱫᱚ, ᱛᱮᱦᱮᱧ ᱵᱟᱱᱟᱨ ᱥᱟᱞᱟᱜ ᱛᱮᱦᱮᱧ ᱟᱱᱫᱳᱞᱚᱱ ᱱᱚᱰᱮ ᱛᱟᱦᱮᱸ ᱠᱟᱱᱟ᱾ ᱟᱪᱪᱷᱟ᱾ ᱟᱱᱫᱳᱞᱚᱱ ᱛᱟᱦᱮᱸ ᱠᱟᱱ ᱠᱷᱟᱹᱛᱤᱨ ᱠᱟᱱᱟ ᱛᱮᱦᱮᱧ ᱡᱟᱦᱟᱸ ᱫᱚ ᱜᱟᱡᱚᱞ ᱛᱷᱟᱱᱟ ᱚᱫᱷᱤ ᱩᱱᱠᱩ ᱯᱩᱞᱤᱥ ᱯᱨᱚᱥᱟᱥᱚᱱ ᱛᱮᱦᱮᱧ ᱮᱠᱥᱮᱱ ᱵᱟᱠᱚ ᱦᱟᱛᱟᱣ ᱟᱠᱟᱫᱟ᱾ ᱟᱨ ᱛᱮᱦᱮᱧ ᱫᱚ ᱚᱸᱰᱮ ᱵᱤᱠᱠᱷᱳᱵᱷ ᱞᱟᱹᱜᱤᱫ ᱠᱚ ᱪᱟᱞᱟᱜ ᱠᱟᱱᱟ ᱦᱚᱲ, ᱟᱨ ᱩᱱᱠᱩ ᱵᱤᱠᱠᱷᱳᱵᱷ ᱚᱸᱰᱮ ᱵᱟᱭ ᱥᱮᱱ ᱦᱚᱪᱚ ᱠᱚᱣᱟ, ᱵᱟᱭ ᱠᱚᱨᱟᱣ ᱦᱚᱪᱚ ᱠᱚᱣᱟ᱾ ᱛᱮᱦᱮᱧ ᱚᱱᱟ ᱠᱷᱟᱹᱛᱤᱨ ᱠᱟᱱᱟ ᱛᱮ ᱱᱚᱜᱼᱚᱭ ᱛᱮᱦᱮᱧ ᱞᱟᱹᱲᱦᱟᱹᱭ ᱦᱩᱭᱩᱜ ᱠᱟᱱᱟ᱾ ᱚᱠᱟ ᱨᱮᱦᱚᱸ ᱥᱟᱱᱛᱤᱯᱩᱨᱱᱚ ᱵᱷᱟᱵᱮ ᱱᱩᱠᱩ ᱵᱟᱠᱚ ᱤᱭᱟᱹ ᱦᱚᱪᱚ ᱠᱟᱱᱟ᱾ ᱟᱪᱪᱷᱟ, ᱫᱳᱥᱤᱫᱟᱨ ᱱᱤᱛ ᱫᱷᱟᱹᱵᱤᱡ ᱛᱮ ᱵᱟᱠᱚ ᱟᱨᱮᱥᱴ ᱟᱠᱟᱫ ᱠᱚᱣᱟ ᱯᱩᱞᱤᱥ, ᱵᱤᱡᱮᱯᱤ ᱯᱟᱦᱴᱟ ᱠᱷᱚᱱ ᱡᱳᱫᱤᱭᱳ ᱠᱚ ᱞᱟᱹᱭᱮᱜᱼᱟ ᱫᱳᱥᱤᱫᱟᱨ ᱪᱤᱱᱦᱤᱛᱚ᱾ ᱯᱷᱳᱱ ᱠᱚᱞ ᱠᱟᱴᱟᱣ ᱟᱠᱟᱱᱟ᱾ ᱟᱨ ᱟᱵᱚ ᱧᱮᱞ ᱠᱮᱜᱼᱟ ᱵᱚᱱ ᱡᱮ ᱱᱚᱜᱼᱚᱭ ᱡᱟᱦᱟᱸ ᱱᱚᱣᱟ ᱜᱟᱡᱚᱞ ᱨᱮ ᱵᱟᱨᱭᱟ, ᱢᱤᱫᱴᱟᱝ ᱵᱤᱡᱮᱯᱤ ᱠᱚᱨᱢᱤ ᱠᱷᱩᱱ ᱨᱮᱭᱟᱜ ᱜᱷᱚᱴᱚᱱ ᱦᱩᱭ ᱞᱮᱱ ᱛᱟᱦᱮᱱᱟ, ᱚᱱᱟ ᱜᱷᱚᱴᱚᱱ ᱨᱮ ᱱᱤᱛ ᱫᱷᱟᱹᱵᱤᱡ ᱛᱮ ᱫᱳᱥᱤᱫᱟᱨ ᱵᱟᱝ ᱠᱚ ᱟᱨᱮᱥᱴ ᱟᱠᱟᱫᱮᱭᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱵᱤᱡᱮᱯᱤ ᱯᱟᱦᱴᱟ ᱠᱷᱚᱱ ᱠᱤᱱᱛᱩ ᱠᱷᱚᱜᱮᱱ ᱢᱩᱨᱢᱩᱣᱟᱜ ᱟᱹᱭᱩᱨ ᱛᱮ ᱛᱷᱟᱱᱟ ᱜᱷᱮᱨᱟᱣ ᱠᱚᱨᱢᱚᱥᱩᱪᱤ ᱥᱟᱯᱲᱟᱣ ᱞᱮᱱ ᱛᱟᱦᱮᱱᱟ᱾ ᱟᱨ ᱱᱚᱣᱟ ᱠᱚᱨᱢᱚᱥᱩᱪᱤ ᱨᱮ ᱯᱩᱞᱤᱥ ᱥᱟᱶᱛᱮ ᱵᱤᱡᱮᱯᱤ ᱠᱚᱨᱢᱤ ᱠᱚᱣᱟᱜ ᱦᱩᱭ ᱟᱠᱟᱱᱟ ᱫᱷᱚᱥᱛᱟᱫᱷᱚᱥᱛᱤ᱾ ᱟᱨ ᱨᱟᱸᱜᱟᱣᱱᱟ ᱠᱚ ᱥᱚᱫᱚᱨ ᱮᱫᱟ ᱛᱮᱦᱮᱧ ᱵᱤᱡᱮᱯᱤ ᱠᱚᱨᱢᱤ ᱠᱚ᱾ ᱩᱱᱠᱩ ᱠᱚ ᱞᱟᱹᱭ ᱮᱫᱟ, ᱱᱩᱱᱟᱹᱜ ᱫᱤᱱ ᱯᱟᱨᱚᱢᱮᱱ ᱨᱮᱦᱚᱸ ᱱᱤᱛ ᱫᱷᱟᱹᱵᱤᱡ ᱛᱮ ᱯᱩᱞᱤᱥ ᱠᱤᱱᱛᱩ ᱫᱳᱥᱤᱫᱟᱨ ᱵᱟᱝ ᱠᱚ ᱟᱨᱮᱥᱴ ᱟᱠᱟᱫ ᱠᱚᱣᱟ᱾